ᱞᱤᱯᱤ ᱵᱤᱵᱟᱫ ᱫᱚ ᱴᱷᱤᱠ ᱵᱟᱝ ᱠᱟᱱᱟ᱾ ᱤᱧᱟᱹᱜ ᱱᱤᱱᱟᱹᱜ ᱜᱮ ᱢᱮᱱ, संताली भाषा बचेगा तो जो लिपि में जिसको लिखना है लिखो, नहीं तो लिपि का लड़ाई लड़ते रहोगे, भाषा खो जाएगा, ᱟᱫ हो जाएगा। 100% ᱤᱧ ᱥᱟᱹᱨᱤ ᱫᱷᱚᱨᱚᱢ ᱥᱟᱯᱳᱨᱴ ᱛᱮᱜᱮ ᱞᱟᱹᱭ ᱠᱮᱫᱟ᱾ ᱚᱞᱪᱤᱠᱤ ᱵᱟᱞᱟᱭ ᱠᱚ ᱨᱟᱠᱟᱵ ᱟᱠᱟᱱ ᱢᱮᱭᱟ᱾ ᱡᱟᱦᱟᱸ ᱞᱮᱠᱟ ᱠᱷᱟᱱ ᱟᱢ ᱴᱟᱴᱠᱟ ᱴᱷᱚᱠ ᱠᱟᱱᱟ ᱠᱚ ᱟᱬᱜᱚ ᱜᱚᱫ ᱠᱟᱢᱟ, ᱤᱱᱟᱹ ᱦᱤᱞᱳᱜ ᱮᱢ ᱩᱭᱦᱟᱹᱨᱟ, ᱥᱟᱹᱨᱤᱜᱮ ᱱᱤᱭᱟᱹᱧ ᱠᱟᱹᱢᱤ ᱠᱮ ᱠᱷᱟᱱ ᱦᱩᱱᱟᱹᱝ ᱤᱧ ᱦᱚᱧ ᱯᱟᱨᱚᱢ ᱠᱚᱜᱼᱟ, ᱟᱨ ᱵᱟᱝᱠᱷᱟᱱ ᱫᱚ ᱦᱩᱱᱟᱹᱝ᱾ ᱚᱱᱟ ᱦᱤᱥᱟᱹᱵ ᱛᱮ ᱟᱫᱚᱧ ᱢᱮᱱᱟ, ᱥᱟᱞᱠᱷᱟᱱ ᱟᱨ ᱱᱟᱦᱟᱜ ᱡᱟᱦᱟᱸᱭ ᱱᱟᱦᱟᱜ ᱛᱟᱵᱚᱱ ᱱᱤᱛᱚᱜ ᱨᱤᱱᱤᱡ ᱢᱮᱱᱟᱭᱟ ᱥᱚᱨᱠᱟᱨ, ᱩᱱᱠᱤᱱ ᱚᱠᱚᱭ ᱦᱚᱸ ᱵᱟᱹᱠᱤᱱ ᱠᱚᱢ ᱠᱟᱱᱟ ᱚᱞᱪᱤᱠᱤ ᱵᱟᱝ ᱥᱮᱬᱟᱜ ᱨᱮᱭᱟᱜ ᱫᱚ᱾ ᱡᱟᱦᱟᱸᱭ ᱦᱚᱲ ᱟᱵᱚᱭ ᱟᱹᱭᱩᱨ ᱟᱠᱟᱫ ᱵᱚᱱᱟ, ᱡᱟᱦᱟᱸᱭ ᱦᱚᱲ ᱟᱵᱚᱭ ᱩᱫᱩᱜ ᱟᱠᱟᱫ ᱵᱚᱱᱟ ᱡᱮ ᱱᱚᱣᱟ ᱫᱚ ᱟᱵᱚᱣᱟᱜ ᱞᱤᱯᱤ ᱠᱟᱱᱟ, ᱱᱚᱣᱟ ᱫᱚ ᱟᱵᱚᱣᱟᱜ ᱥᱠᱨᱤᱯᱴ ᱠᱟᱱᱟ, ᱛᱮᱦᱮᱧ ᱩᱱᱤ ᱦᱚᱲ ᱜᱮ ᱱᱟᱦᱟᱜ ᱢᱮᱫᱦᱟᱭ ᱟᱹᱪᱩᱨᱮᱫ ᱛᱟᱭᱟ᱾ ᱤᱥᱟᱹᱭ ᱨᱮᱱ ᱫᱟᱞᱟᱞᱮ ᱵᱮᱱᱟᱜ ᱠᱟᱱᱟ᱾ ᱜᱩᱱᱟᱹᱱ ᱛᱮ ᱵᱟᱹᱧ ᱧᱟᱢ ᱫᱟᱲᱮᱭᱟᱜ ᱠᱟᱱᱟ᱾ ᱩᱱᱤᱭᱟᱜ ᱠᱟᱛᱷᱟ ᱟᱸᱡᱚᱢ ᱛᱮ ᱤᱧ ᱢᱤᱫᱴᱮᱡ ᱪᱤᱱᱛᱟᱹ ᱨᱤᱧ ᱯᱟᱲᱟᱣ ᱠᱟᱱᱟ ᱡᱮ ᱥᱟᱞᱠᱷᱟᱱ ᱢᱩᱨᱢᱩ ᱞᱮᱠᱟᱱ ᱦᱚᱲᱟᱜ ᱢᱚᱪᱟ ᱠᱷᱚᱱ ᱱᱚᱝᱠᱟᱱᱟᱜ ᱠᱟᱛᱷᱟ ᱩᱰᱩᱠᱚᱜᱼᱟ ᱢᱮᱱᱛᱮ ᱟᱨ ᱟᱵᱚ ᱵᱚᱱ ᱟᱸᱡᱚᱢᱟ ᱢᱮᱱᱛᱮ᱾ ᱛᱚ ᱛᱮᱦᱮᱧ ᱱᱚᱣᱟ ᱜᱮ ᱯᱷᱩᱞ ᱰᱤᱴᱮᱞᱥ ᱵᱷᱟᱵᱮ ᱵᱟᱲᱟᱭ ᱦᱚᱪᱚ ᱵᱚᱱᱟᱹᱧ ᱟᱨᱤᱧ ᱞᱟᱹᱭ ᱟᱵᱚᱱᱟ ᱟᱨᱤᱧ ᱩᱫᱩᱜ ᱟᱵᱚᱱᱟ ᱡᱮ ᱯᱷᱩᱞ ᱰᱤᱴᱮᱞᱥ ᱢᱟᱢᱞᱟ ᱪᱮᱫ ᱠᱟᱱᱟ, ᱜᱷᱚᱴᱚᱱᱟ ᱪᱮᱫ ᱠᱟᱱᱟ, ᱥᱟᱱᱟᱢ ᱠᱤᱪᱷᱩ ᱱᱚᱣᱟ ᱵᱷᱤᱰᱤᱭᱳ ᱦᱚᱛᱮ ᱛᱮᱵᱚᱱ ᱵᱩᱡᱷᱟᱹᱣ ᱧᱟᱢ ᱫᱟᱲᱮᱭᱟᱜᱼᱟ ᱟᱨ ᱵᱚᱱ ᱵᱟᱲᱟᱭ ᱫᱟᱲᱮᱭᱟᱜᱼᱟ᱾ ᱛᱚ ᱚᱱᱟᱛᱤᱧ ᱢᱮᱱᱟ, ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱦᱮᱸ, ᱵᱷᱤᱰᱤᱭᱳ ᱫᱚ ᱢᱩᱪᱟᱹᱫ ᱫᱷᱟᱹᱨᱤᱡ ᱚᱵᱚᱥᱥᱳᱭ ᱯᱮ ᱧᱮᱞ ᱛᱟᱵᱚᱱ ᱜᱮᱭᱟ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ ᱵᱷᱤᱰᱤᱭᱳ ᱨᱮ ᱪᱮᱫ ᱤᱧ ᱢᱮᱱ ᱟᱠᱟᱫᱼᱟ ᱟᱨ ᱪᱮᱫ ᱤᱧ ᱩᱫᱩᱜ ᱟᱠᱟᱫ ᱵᱚᱱᱟ᱾ ᱴᱷᱤᱠ ᱜᱮᱭᱟ, ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱨᱦᱚᱸ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱱ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱡᱽ ᱜᱩᱰᱩ ᱭᱩᱴᱩᱵ ᱪᱮᱱᱮᱞ ᱨᱮ ᱢᱳᱥᱴ welcome ᱢᱮᱱᱟᱜᱼᱟ᱾ ᱛᱚ ᱭᱟᱨ ᱜᱟᱛᱮ ᱠᱚ, ᱮᱦᱚᱵ ᱢᱟᱲᱟᱝ ᱨᱮ ᱤᱱᱴᱨᱳ ᱵᱚᱱ ᱧᱮᱞ ᱠᱮᱫᱟ ᱟᱨ ᱵᱚᱱ ᱵᱟᱲᱟᱭ ᱠᱮᱫᱟ ᱡᱮ ᱱᱚᱣᱟ ᱵᱷᱤᱰᱤᱭᱳ ᱚᱠᱟ ᱞᱮᱠᱟ ᱦᱩᱭᱩᱜ ᱞᱟᱹᱜᱤᱫ ᱢᱮᱱᱛᱮ, ᱦᱮᱸ ᱥᱮ ᱵᱟᱝ? ᱟᱯᱮ ᱯᱮ ᱧᱮᱞ ᱠᱮᱫ ᱜᱮᱭᱟ ᱤᱱᱴᱨᱳ ᱨᱮ, ᱥᱮ ᱛᱷᱟᱢᱵᱱᱮᱞ ᱴᱟᱭᱴᱮᱞ ᱠᱚᱨᱮ ᱦᱚᱸ ᱯᱮ ᱧᱮᱞ ᱠᱮᱫ ᱜᱮᱭᱟ, ᱦᱮᱸ ᱥᱮ ᱵᱟᱝ? ᱱᱚᱰᱮ ᱥᱟᱞᱠᱷᱟᱱ ᱢᱩᱨᱢᱩᱭ ᱢᱮᱱᱮᱫ ᱠᱟᱱᱟ ᱡᱮ ᱵᱚᱞᱮ ᱵᱷᱟᱥᱟ ᱫᱚ ᱥᱟᱱᱛᱟᱞᱤ ᱵᱷᱟᱥᱟ ᱜᱮ ᱛᱟᱦᱮᱸ ᱦᱚᱪᱚᱣᱟᱱ ᱜᱮ, ᱟᱨ ᱞᱤᱯᱤ ᱫᱚ ᱡᱟᱦᱟᱸᱴᱟᱜ ᱞᱤᱯᱤ ᱛᱮᱜᱮᱢ ᱚᱞ ᱫᱟᱲᱮᱭᱟᱜᱼᱟ, ᱡᱟᱦᱟᱸᱴᱟᱜ ᱥᱠᱨᱤᱯᱴ ᱛᱮᱜᱮᱢ ᱚᱞ ᱫᱟᱲᱮᱭᱟᱜᱼᱟ, ᱱᱚᱣᱟ ᱠᱟᱛᱷᱟᱭ ᱢᱮᱱ ᱮᱫᱟ᱾ ᱡᱮ ᱵᱚᱞᱮ ᱟᱨ ᱵᱟᱝᱠᱷᱟᱱ ᱱᱚᱝᱠᱟ ᱜᱮ ᱠᱟᱹᱡᱤᱭᱟᱹ ᱛᱟᱯᱟᱢ ᱟᱵᱚ ᱠᱚ ᱛᱟᱞᱟᱨᱮ ᱦᱩᱭᱩᱜᱚᱜᱼᱟ, ᱮᱱᱠᱷᱟᱱ ᱚᱱᱟ ᱞᱤᱯᱤ ᱠᱟᱨᱚᱱᱟᱜ ᱛᱮ ᱡᱟᱦᱟᱸ ᱵᱚᱱ ᱛᱟᱯᱟᱢᱚᱜ ᱠᱟᱱᱟ, ᱚᱱᱟ ᱠᱷᱟᱹᱛᱤᱨ ᱛᱮ ᱱᱟᱦᱟᱜ ᱟᱵᱚᱣᱟᱜ ᱵᱷᱟᱥᱟ ᱦᱚᱸ ᱪᱟᱵᱟᱜᱼᱟ, ᱱᱚᱣᱟ ᱠᱟᱛᱷᱟᱭ ᱢᱮᱱ ᱦᱚᱪᱚᱭᱮᱫᱟ᱾ ᱛᱟᱦᱞᱮ ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ ᱡᱮ ᱡᱟᱦᱟᱸᱭ ᱦᱚᱲ ᱟᱵᱚᱭ ᱟᱹᱭᱩᱨ ᱟᱠᱟᱫ ᱵᱚᱱᱟ, ᱡᱟᱦᱟᱸᱭ ᱦᱚᱲ ᱟᱵᱚᱭ ᱩᱫᱩᱜ ᱟᱠᱟᱫ ᱵᱚᱱᱟ ᱡᱮ ᱱᱚᱣᱟ ᱫᱚ ᱟᱵᱚᱣᱟᱜ ᱞᱤᱯᱤ ᱠᱟᱱᱟ, ᱱᱚᱣᱟ ᱫᱚ ᱟᱵᱚᱣᱟᱜ ᱥᱠᱨᱤᱯᱴ ᱠᱟᱱᱟ, ᱛᱮᱦᱮᱧ ᱩᱱᱤ ᱦᱚᱲ ᱜᱮ ᱱᱟᱦᱟᱜ ᱢᱮᱫᱦᱟᱭ ᱟᱹᱪᱩᱨᱮᱫ ᱛᱟᱭᱟ᱾ ᱤᱥᱟᱹᱭ ᱨᱮᱱ ᱫᱟᱞᱟᱞᱮ ᱵᱮᱱᱟᱜ ᱠᱟᱱᱟ, ᱩᱱᱤ ᱦᱚᱲ ᱜᱮ ᱡᱮ ᱵᱚᱞᱮ ᱥᱚᱝᱜᱚᱴᱷᱚᱱ ᱵᱮᱱᱟᱣ ᱠᱟᱛᱮ ᱯᱨᱚᱛᱤᱴᱤ ᱡᱟᱭᱜᱟ ᱨᱮ ᱯᱩᱨᱟ ᱵᱷᱟᱨᱚᱛ ᱵᱚᱨᱥᱚ ᱨᱮ ᱱᱟᱦᱟᱜ ᱚᱞᱪᱤᱠᱤ ᱞᱤᱯᱤ ᱨᱮᱱᱟᱜ ᱯᱨᱚᱪᱟᱨ ᱯᱨᱚᱥᱟᱨ ᱞᱮᱫᱟᱭ᱾ ᱟᱨ ᱩᱱᱤᱭᱟᱜ ᱟᱹᱭᱩᱨ ᱞᱮᱠᱟᱛᱮ ᱟᱭᱢᱟ ᱟᱭᱢᱟ ᱡᱟᱭᱜᱟ ᱨᱮ ᱱᱚᱝᱠᱟ ᱚᱞᱪᱤᱠᱤ ᱞᱤᱯᱤ ᱮᱛᱚᱦᱚᱵ ᱦᱚᱸ ᱦᱩᱭ ᱟᱠᱟᱱ ᱜᱮᱭᱟ, ᱟᱯᱮ ᱯᱮ ᱧᱮᱞ ᱠᱟᱜ ᱜᱮᱭᱟ᱾ ᱢᱮᱱᱠᱷᱟᱱ ᱤᱧᱟᱹᱜ ᱚᱯᱤᱱᱤᱭᱚᱱ ᱫᱚ ᱦᱩᱭᱩᱜ ᱠᱟᱱᱟ, ᱤᱧᱟᱹᱜ ᱠᱟᱛᱷᱟ ᱫᱚ ᱦᱩᱭᱩᱜ ᱠᱟᱱᱟ ᱜᱟᱛᱮ ᱠᱚ, ᱡᱮ ᱵᱚᱞᱮ ᱟᱢ ᱡᱟᱦᱟᱱᱟᱜ ᱨᱮᱜᱮ ᱢᱤᱫᱴᱟᱝ ᱨᱮ ᱛᱟᱦᱮᱱ ᱢᱮ᱾ ᱡᱮᱢᱚᱱ ᱠᱤ ᱥᱟᱞᱠᱷᱟᱱ ᱢᱩᱨᱢᱩ ᱫᱚ ᱚᱞᱪᱤᱠᱤ ᱥᱟᱯᱳᱨᱴᱟᱨ ᱚᱞ ᱤᱱᱰᱤᱭᱟ ᱨᱮᱱ ᱡᱟᱦᱟᱸ ᱛᱤᱱᱟᱹᱜ ᱜᱮ ᱢᱮᱱᱟᱜ ᱠᱚᱣᱟ, ᱱᱩᱠᱩ ᱠᱚ ᱚᱨ ᱨᱟᱠᱟᱵ ᱟᱠᱟᱫᱮᱭᱟ᱾ ᱟᱨ ᱱᱚᱝᱠᱟ ᱡᱩᱫᱤ ᱟᱵᱚ ᱥᱟᱶᱛᱮ ᱫᱩᱭ ᱱᱚᱢᱵᱚᱨ ᱥᱮ ᱜᱟᱫᱫᱟᱨᱤ ᱥᱮ ᱠᱟᱛᱷᱟ ᱡᱩᱫᱤ ᱱᱚᱝᱠᱟ ᱡᱩᱫᱤ ᱯᱟᱴᱮᱫ ᱵᱟᱲᱟᱭᱟ, ᱠᱟᱛᱷᱟ ᱡᱩᱫᱤ ᱚᱱᱟᱛᱮ ᱪᱟᱝᱲᱮ ᱵᱟᱲᱟᱭᱟ ᱟᱨ ᱮᱴᱟᱜ ᱦᱚᱲᱟᱜ ᱠᱟᱛᱷᱟ ᱛᱮ ᱱᱚᱝᱠᱟᱭ ᱪᱟᱞᱟᱜᱼᱟ, ᱮᱱᱠᱷᱟᱱ ᱱᱩᱭ ᱧᱩᱨᱦᱟᱹᱭ ᱫᱚ ᱥᱚᱢᱚᱭ ᱫᱚ ᱵᱟᱝ ᱞᱟᱜᱟᱜᱼᱟ, ᱰᱷᱩᱠ ᱠᱟᱹᱨᱛᱮ ᱪᱮᱛᱟᱱ ᱠᱷᱚᱱ ᱞᱟᱛᱟᱨ ᱨᱮ ᱧᱩᱨᱩᱜᱼᱟ᱾ ᱦᱮᱸ ᱜᱟᱛᱮ ᱠᱚ, ᱠᱟᱨᱚᱱ ᱟᱯᱮ ᱯᱮ ᱵᱟᱲᱟᱭ ᱜᱮᱭᱟ, ᱱᱩᱭ ᱫᱚ ᱚᱞᱪᱤᱠᱤ ᱥᱟᱯᱳᱨᱴᱟᱨ ᱠᱚ ᱨᱟᱠᱟᱵ ᱟᱠᱟᱫᱮᱭᱟ, ᱢᱮᱱᱠᱷᱟᱱ ᱚᱞᱪᱤᱠᱤ ᱡᱩᱫᱤ ᱱᱤᱛᱚᱝ ᱮ ᱵᱤᱨᱩᱫᱟ, ᱛᱟᱦᱚᱞᱮ ᱱᱩᱭ ᱧᱩᱨᱦᱟᱹᱜ ᱛᱮᱫᱚ ᱥᱚᱢᱚᱭ ᱫᱚ ᱵᱟᱝ ᱞᱟᱜᱟᱜᱼᱟ᱾ ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱡᱮ ᱵᱚᱞᱮ ᱱᱩᱭ ᱚᱠᱟ ᱞᱮᱠᱟ ᱫᱟᱞᱟᱞᱮ ᱛᱤᱸᱜᱩᱜ ᱠᱟᱱᱟ ᱱᱚᱰᱮ, ᱡᱮ ᱵᱚᱞᱮ ᱚᱞᱪᱤᱠᱤ ᱫᱚ ᱵᱟᱝᱵᱚᱱ ᱪᱟᱹᱞᱩ ᱦᱚᱪᱚᱣᱟᱜᱼᱟ, ᱢᱚᱛᱞᱚᱵ ᱚᱱᱟ ᱠᱟᱱ ᱛᱟᱭᱟ ᱩᱫᱽᱫᱮᱥᱥᱚ ᱫᱚ᱾ ᱩᱱᱤᱭᱟᱜ ᱠᱟᱛᱷᱟ ᱨᱮᱱᱟᱜ ᱢᱚᱛᱞᱚᱵ ᱫᱚ ᱱᱚᱣᱟ ᱜᱮ ᱩᱰᱩᱠᱚᱜ ᱠᱟᱱᱟ ᱡᱮ ᱵᱚᱞᱮ ᱚᱞᱪᱤᱠᱤ ᱵᱷᱟᱥᱟ ᱫᱚ, ᱚᱞᱪᱤᱠᱤ ᱞᱤᱯᱤ ᱫᱚ ᱵᱟᱝᱵᱚᱱ ᱪᱟᱞᱟᱣ ᱦᱚᱪᱚᱣᱟᱜᱼᱟ, ᱥᱟᱱᱛᱟᱞᱤ ᱵᱷᱟᱥᱟ ᱡᱟᱦᱟᱸ ᱠᱟᱱᱟ, ᱵᱷᱟᱥᱟ ᱫᱚᱵᱚᱱ ᱪᱟᱞᱟᱣ ᱦᱚᱪᱚᱣᱟᱜᱼᱟ, ᱟᱵᱟᱨ ᱵᱷᱟᱥᱟ ᱫᱚ ᱡᱟᱦᱟᱸᱴᱟᱜ ᱞᱤᱯᱤ ᱛᱮᱜᱮ ᱵᱚᱱ ᱚᱞ ᱦᱚᱪᱚᱣᱟᱜᱼᱟ᱾ ᱛᱚ ᱤᱧᱟᱹᱜ ᱠᱮᱦᱱᱟ ᱫᱚ ᱦᱩᱭᱩᱜ ᱠᱟᱱᱟ ᱡᱮ ᱵᱚᱞᱮ ᱟᱵᱚᱣᱟᱜ ᱞᱤᱯᱤ ᱛᱟᱦᱮᱱ ᱛᱩᱞᱩᱡ ᱫᱚ ᱟᱵᱚᱣᱟᱜ ᱵᱷᱟᱥᱟ ᱫᱚ ᱪᱮᱫᱟᱜ ᱮᱴᱟᱜ ᱞᱤᱯᱤ ᱛᱮᱫᱚ ᱵᱚᱱ ᱚᱞᱟ? ᱥᱮ ᱪᱮᱫ ᱵᱮᱱ ᱢᱮᱱᱫᱟ? ᱠᱟᱨᱚᱱ ᱦᱩᱭᱩᱜ ᱠᱟᱱᱟ, ᱱᱚᱣᱟ ᱫᱚ ᱟᱹᱰᱤ ᱜᱩᱱᱟᱹᱱᱚᱜ ᱞᱮᱠᱟᱱ ᱠᱟᱛᱷᱟ ᱠᱟᱱᱟ᱾ ᱛᱟᱦᱚᱞᱮ ᱦᱩᱫᱤᱥ ᱫᱟᱲᱮᱭᱟᱜ ᱠᱟᱱᱟ ᱯᱮ, ᱱᱩᱭ ᱛᱤᱱᱟᱹᱜ ᱜᱟᱱ ᱩᱱᱤ ᱯᱚᱭᱥᱟᱭ ᱡᱚᱢ ᱟᱠᱟᱜᱼᱟ ᱱᱚᱣᱟ ᱫᱟᱞᱟᱞ ᱞᱟᱹᱜᱤᱫ ᱛᱮ, ᱱᱚᱣᱟ ᱫᱚ ᱚᱠᱚᱭ ᱦᱚᱸ ᱵᱟᱝᱵᱚᱱ ᱵᱟᱲᱟᱭᱟ᱾ ᱢᱮᱱᱠᱷᱟᱱ ᱱᱚᱣᱟ ᱫᱚ ᱢᱤᱫ ᱛᱟᱨᱯᱟ ᱧᱮᱞ ᱞᱮᱠᱷᱟᱡ ᱫᱚ ᱱᱩᱭ ᱱᱟᱦᱟᱜ ᱫᱟᱞᱟᱞᱤ ᱠᱟᱹᱢᱤᱭᱮᱫ ᱠᱟᱱᱟ ᱟᱵᱚ ᱥᱟᱱᱛᱟᱞ ᱦᱚᱯᱚᱱ ᱥᱟᱶᱛᱮ, ᱡᱮᱦᱮᱛᱩ ᱟᱹᱭᱩᱨ ᱨᱟᱠᱟᱵ ᱦᱚᱴᱚ ᱠᱟᱜ ᱵᱚᱱᱟᱭ ᱟᱨ ᱟᱹᱭᱩᱨ ᱨᱟᱠᱟᱵ ᱠᱟᱛᱮ ᱟᱡ ᱜᱮ ᱠᱟᱛᱷᱟ ᱦᱟᱱᱛᱮ ᱱᱟᱛᱮ ᱪᱟᱝᱲᱮ ᱵᱟᱲᱟᱭᱮᱫ ᱠᱟᱱᱟ, ᱦᱟᱱᱛᱮ ᱱᱟᱛᱮ ᱠᱟᱛᱷᱟᱭ ᱟᱹᱪᱩᱨ ᱵᱟᱲᱟᱭᱮᱫ ᱠᱟᱱᱟ ᱡᱮ ᱱᱚᱣᱟᱭ ᱢᱮᱱᱫᱟ ᱡᱮ ᱚᱞᱪᱤᱠᱤ ᱛᱮᱫᱚ ᱵᱟᱝᱵᱚᱱ ᱚᱞᱚᱜᱼᱟ, ᱱᱚᱣᱟ ᱠᱟᱛᱷᱟᱭ ᱢᱮᱱ ᱦᱚᱪᱚᱭᱮᱫᱟ᱾ ᱛᱟᱦᱚᱞᱮ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱡᱮ ᱵᱚᱞᱮ ᱱᱩᱭ ᱠᱷᱨᱤᱥᱴᱟᱱ ᱨᱮᱱ, ᱤᱥᱟᱹᱭ ᱫᱷᱚᱨᱚᱢ ᱨᱮᱱ ᱱᱚᱝᱠᱟ ᱫᱟᱞᱟᱞᱤ ᱠᱟᱹᱢᱤᱭᱮᱫᱟ ᱥᱮ ᱤᱥᱟᱹᱭᱮ ᱥᱟᱯᱳᱨᱴ ᱟᱠᱚ ᱠᱟᱱᱟ᱾ ᱟᱵᱚᱣᱟᱜ ᱫᱷᱚᱨᱚᱢ ᱨᱮᱱ ᱡᱟᱦᱟᱸᱭ ᱵᱤᱱᱫᱤᱱ ᱫᱷᱚᱨᱚᱢ ᱨᱮᱱ ᱦᱚᱲ ᱠᱟᱱᱟ ᱠᱚ, ᱩᱱᱠᱩ ᱫᱚ ᱵᱟᱭ ᱥᱟᱯᱳᱨᱴ ᱠᱟᱱᱟ᱾ ᱩᱱᱤ ᱵᱟᱲᱟᱭ ᱜᱮᱭᱟ ᱥᱟᱞᱠᱷᱟᱱ ᱢᱩᱨᱢᱩ, ᱚᱞᱪᱤᱠᱤ ᱞᱤᱯᱤ ᱡᱩᱫᱤ ᱞᱟᱹᱜᱩ ᱞᱮᱱᱠᱷᱟᱡ, ᱚᱞᱪᱤᱠᱤ ᱞᱤᱯᱤ ᱛᱮ ᱥᱠᱨᱤᱯᱴ ᱛᱮ ᱚᱞ ᱡᱩᱫᱤ ᱮᱛᱚᱦᱚᱵ ᱞᱮᱱᱠᱷᱟᱡ, ᱱᱟᱦᱟᱜ ᱟᱞᱮ ᱠᱚᱣᱟᱜ ᱫᱚ ᱠᱳᱱᱳ ᱢᱟᱱ ᱢᱚᱨᱡᱟᱫᱟ ᱫᱚ ᱵᱟᱝ ᱛᱟᱦᱮᱱᱟ᱾ ᱛᱚ ᱱᱚᱣᱟ ᱦᱩᱫᱤᱥ ᱨᱮ ᱩᱱᱤ ᱢᱮᱱᱟᱭᱟ᱾ ᱛᱚ ᱤᱧᱟᱹᱜ ᱠᱮᱦᱱᱟ ᱫᱚ ᱦᱩᱭᱩᱜ ᱠᱟᱱᱟ ᱡᱮ ᱵᱚᱞᱮ ᱟᱢ ᱡᱟᱦᱟᱸᱴᱟᱜ ᱨᱮᱜᱮ ᱢᱤᱫᱴᱟᱝ ᱨᱮ ᱛᱟᱦᱮᱱ ᱢᱮ, ᱦᱚᱭᱛᱚ ᱥᱚᱝᱜᱚᱴᱷᱚᱱ ᱨᱮ ᱛᱟᱦᱮᱱ ᱢᱮ, ᱦᱚᱭᱛᱚ ᱟᱢ ᱯᱟᱨᱴᱤ ᱠᱚᱨᱟᱣ ᱢᱮ᱾ ᱵᱩᱡᱷᱟᱹᱣ ᱫᱟᱲᱮᱭᱟᱜ ᱠᱟᱱᱟ ᱯᱮ? ᱢᱤᱫᱴᱟᱝ ᱥᱚᱝᱜᱚᱴᱷᱚᱱ ᱨᱮᱱ ᱦᱚᱲ ᱦᱩᱭ ᱠᱟᱛᱮ ᱱᱩᱭ ᱱᱤᱛᱚᱝ ᱯᱟᱨᱴᱤᱭᱟᱜ ᱠᱟᱛᱷᱟᱭ ᱟᱸᱡᱚᱢ ᱮᱫᱟ, ᱮᱴᱟᱜ ᱫᱷᱚᱨᱚᱢ ᱨᱮᱱᱟᱜ ᱠᱟᱛᱷᱟᱭ ᱟᱸᱡᱚᱢ ᱮᱫᱟ, ᱟᱭᱟᱜ ᱫᱷᱚᱨᱚᱢ ᱨᱮᱱᱟᱜ ᱵᱟᱹᱜᱤ ᱠᱟᱛᱮ᱾ ᱠᱟᱛᱷᱟ ᱯᱮ ᱵᱩᱡᱷᱟᱹᱣ ᱫᱟᱲᱮᱭᱟᱜ ᱠᱟᱱᱟ ᱡᱮ ᱚᱠᱟ ᱞᱮᱠᱟ ᱟᱵᱚ ᱥᱟᱱᱛᱟᱞ ᱥᱚᱢᱟᱡᱽ ᱥᱟᱶᱛᱮ ᱟᱵᱚ ᱥᱟᱶᱛᱟ ᱥᱟᱶᱛᱮ ᱡᱮ ᱫᱩ ᱱᱚᱢᱵᱚᱨᱤ ᱥᱮ ᱰᱩᱯᱞᱤᱠᱮᱴ ᱮ ᱠᱟᱹᱢᱤᱭᱮᱫ ᱠᱟᱱᱟ, ᱤᱥᱟᱹᱭᱟᱜ ᱫᱟᱞᱟᱞᱤ ᱠᱚᱨᱟᱣᱮᱫ ᱠᱟᱱᱟ᱾ ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ᱾ ᱞᱤᱯᱤ ᱵᱤᱵᱟᱫ ᱫᱚ ᱴᱷᱤᱠ ᱵᱟᱝ ᱠᱟᱱᱟ᱾ ᱤᱧᱟᱹᱜ ᱱᱤᱱᱟᱹᱜ ᱜᱮ ᱢᱮᱱ, ᱥᱟᱱᱛᱟᱞᱤ ᱵᱷᱟᱥᱟ ᱵᱟᱪᱮᱜᱟ ᱛᱚ ᱡᱚ ᱞᱤᱯᱤ ᱢᱮ ᱡᱤᱥᱠᱚ ᱞᱤᱠᱷᱱᱟ ᱦᱟᱭ ᱞᱤᱠᱷᱚ, ᱱᱟᱦᱤ ᱛᱚ ᱞᱤᱯᱤ ᱠᱟ ᱞᱟᱲᱟᱭ ᱞᱟᱲᱛᱮ ᱨᱟᱦᱚᱜᱮ, ᱵᱷᱟᱥᱟ ᱠᱷᱚ ᱡᱟᱭᱮᱜᱟ, ᱟᱫ ᱦᱚ ᱡᱟᱭᱮᱜᱟ᱾ ᱵᱷᱟᱥᱟ ᱚᱨ ᱥᱟᱦᱤᱛᱭᱚ ᱠᱷᱟᱛᱚᱢ ᱦᱚ ᱜᱟᱭᱟ ᱛᱚ ᱞᱤᱯᱤ ᱠᱟ ᱛᱚ ᱠᱳᱭ ᱢᱟᱱ ᱢᱚᱨᱭᱟᱫᱟ ᱱᱟᱦᱤ ᱨᱟᱦᱛᱟ ᱦᱟᱭ᱾ ᱞᱤᱯᱤ ᱥᱮ ᱵᱟᱲᱟ ᱦᱟᱭ ᱵᱷᱟᱥᱟ ᱚᱨ ᱥᱟᱦᱤᱛᱭᱚ᱾ ᱚᱨ ᱵᱚᱦᱩᱛ ᱥᱟᱨᱤ ᱫᱩᱱᱤᱭᱟ ᱠᱤ ᱵᱟᱲᱤ ᱵᱷᱟᱥᱟᱚ ᱠᱤ ᱟᱯᱱᱤ ᱞᱤᱯᱤ ᱱᱟᱦᱤ ᱦᱟᱭ᱾ ᱡᱮᱭᱥᱮ ᱟᱝᱨᱮᱡᱤ ᱵᱷᱟᱥᱟ ᱨᱮᱭᱟᱜ ᱫᱚ ᱞᱤᱯᱤ ᱵᱟᱹᱱᱩᱜᱼᱟ, ᱨᱳᱢᱟᱱ ᱞᱤᱯᱤ ᱫᱚ ᱩᱫᱷᱟᱨᱤ ᱞᱤᱯᱤ ᱠᱟᱱᱟ᱾ ᱛᱚ ᱚᱱᱠᱟ ᱜᱮ ᱥᱟᱱᱛᱟᱞ ᱯᱟᱨᱜᱟᱱᱟ ᱨᱮ ᱱᱚᱣᱟ ᱞᱤᱯᱤ ᱨᱮᱭᱟᱜ ᱞᱟᱹᱲᱦᱟᱹᱭ ᱫᱚ ᱵᱚᱱᱫᱚᱜ ᱢᱟ᱾ ᱥᱟᱱᱛᱟᱞᱤ ᱵᱷᱟᱥᱟ ᱡᱷᱟᱲᱠᱷᱚᱸᱰ ᱨᱮᱵᱚ ᱨᱟᱡᱽ ᱵᱷᱟᱥᱟ ᱦᱚᱪᱚᱭᱟ᱾ ᱨᱟᱡᱽ ᱵᱷᱟᱥᱟ ᱵᱮᱱᱟᱣ ᱞᱮᱱᱠᱷᱟᱱ ᱚᱠᱚᱭ ᱚᱠᱟ ᱞᱤᱯᱤ ᱛᱮ ᱚᱞ ᱥᱟᱱᱟᱭᱟ ᱚᱞ ᱢᱟᱭ᱾ ᱱᱚᱣᱟ ᱞᱟᱹᱲᱦᱟᱹᱭ ᱫᱚ ᱱᱤᱛ ᱵᱚᱱᱫᱚᱜ ᱫᱚᱨᱠᱟᱨ, ᱱᱚᱣᱟ ᱜᱮ ᱤᱧᱟᱹᱜ ᱤᱪᱪᱷᱟ᱾ ᱟᱨ ᱵᱟᱝᱠᱷᱟᱱ ᱱᱚᱣᱟ ᱞᱤᱯᱤ ᱨᱮᱭᱟᱜ ᱡᱷᱟᱜᱽᱲᱟ ᱨᱮ ᱵᱷᱟᱥᱟᱭ ᱜᱩᱡᱩᱜᱼᱟ, ᱥᱟᱦᱤᱛᱭᱚ ᱜᱩᱡᱩᱜᱼᱟ᱾ ᱛᱚ ᱤᱧᱟᱹᱜ ᱠᱮᱦᱱᱟ ᱫᱚ ᱦᱩᱭᱩᱜ ᱠᱟᱱᱟ, ᱟᱢ ᱡᱟᱦᱟᱸᱭ ᱜᱮ ᱵᱚᱠᱟᱢ ᱵᱮᱱᱟᱣᱮᱫ ᱠᱚᱣᱟ ᱵᱮᱱᱟᱣ ᱠᱚᱢ, ᱢᱮᱱᱠᱷᱟᱱ ᱟᱞᱮ ᱥᱳᱥᱟᱞ ᱢᱤᱰᱤᱭᱟ ᱨᱮᱱ ᱦᱚᱲ ᱡᱟᱦᱟᱸ ᱛᱤᱱᱟᱹᱜ ᱢᱮᱱᱟᱜ ᱞᱮᱭᱟ, ᱟᱞᱮ ᱫᱚ ᱵᱚᱠᱟ ᱵᱮᱱᱟᱣ ᱞᱮ ᱫᱚ ᱟᱞᱚᱢ ᱪᱮᱥᱴᱟᱭᱟ᱾ ᱠᱟᱨᱚᱱ ᱪᱮᱫᱟᱜ ᱥᱮ ᱟᱢᱟᱜ ᱟᱹᱭᱩᱨ ᱠᱟᱱ ᱜᱮᱭᱟ, ᱛᱟᱦᱞᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ, ᱱᱩᱭᱟᱜ ᱟᱹᱭᱩᱨ ᱠᱟᱱ ᱜᱮᱭᱟ, ᱱᱩᱭᱟᱜ ᱠᱟᱛᱷᱟ ᱞᱮᱠᱟ ᱛᱮᱜᱮ ᱡᱚᱛᱚ ᱦᱩᱭᱩᱜ ᱠᱟᱱᱟ᱾ ᱢᱮᱱᱠᱷᱟᱱ ᱱᱤᱛᱚᱝ ᱫᱚ ᱢᱩᱪᱟᱹᱫ ᱨᱮ ᱟᱭᱟᱜ ᱱᱟᱹᱛᱷᱩ ᱡᱟᱦᱟᱸ ᱠᱟᱱᱟ ᱛᱷᱚᱵᱲᱟ, ᱛᱷᱚᱵᱲᱟᱭ ᱟᱹᱪᱩᱨᱮᱫ ᱠᱟᱱ ᱛᱟᱭᱟ᱾ ᱛᱟᱦᱞᱮ ᱯᱮ ᱵᱩᱡᱷᱟᱹᱣ ᱫᱟᱲᱮᱭᱟᱜ ᱠᱟᱱᱟ ᱚᱠᱟ ᱞᱮᱠᱟᱱ ᱫᱟᱞᱟᱞ ᱠᱟᱱᱟᱭ ᱟᱨ ᱚᱠᱟ ᱞᱮᱠᱟᱱ ᱮᱡᱮᱱᱴ ᱠᱟᱱᱟᱭ᱾ ᱢᱤᱫ ᱛᱟᱨᱯᱟ ᱧᱮᱞ ᱞᱮᱠᱷᱟᱡ ᱫᱚ ᱱᱩᱭ ᱦᱚᱸ ᱢᱤᱫᱴᱟᱝ ᱮᱡᱮᱱᱴ ᱠᱟᱱ ᱜᱮᱭᱟᱭ, ᱰᱩᱯᱞᱤᱠᱮᱴ ᱥᱟᱱᱛᱟᱞ ᱨᱮᱱ᱾ ᱪᱚᱞᱚ ᱭᱟᱨ ᱜᱟᱛᱮ ᱠᱚ, ᱱᱚᱣᱟ ᱠᱚ ᱵᱟᱨᱮᱛᱮ ᱟᱵᱚᱨᱮᱱ ᱥᱩᱱᱫᱚᱨ ᱢᱳᱦᱚᱱ ᱜᱚᱢᱠᱮ ᱪᱮᱫ ᱮ ᱢᱮᱱ ᱟᱠᱟᱫᱮᱭᱟ, ᱡᱚᱵᱟᱵ ᱪᱮᱫ ᱮ ᱮᱢᱟᱣ ᱠᱟᱫᱮᱭᱟ, ᱚᱱᱟ ᱯᱟᱹᱦᱤᱞ ᱨᱮᱵᱚᱱ ᱧᱮᱞ ᱢᱟᱲᱟᱝᱟ, ᱟᱸᱡᱚᱢ ᱢᱟᱲᱟᱝ ᱟᱵᱚᱱ, ᱛᱟᱨᱯᱚᱨ ᱱᱟᱦᱟᱜ ᱵᱚᱱ ᱠᱟᱛᱷᱟᱜ ᱠᱟᱱᱟ᱾ ᱱᱚᱰᱮ ᱯᱮ ᱴᱷᱤᱠᱟᱹ ᱧᱟᱢ ᱫᱟᱲᱮᱭᱟᱜ ᱠᱟᱱᱟ ᱪᱮᱫ ᱡᱤᱱᱤᱥ ᱠᱤᱱ ᱞᱟᱹᱭ ᱠᱮᱜᱼᱟ? ᱯᱷᱩᱞ ᱢᱟᱛᱨᱟ ᱨᱮ 100% ᱤᱥᱟᱹᱭ ᱫᱷᱚᱨᱚᱢ ᱥᱟᱯᱳᱨᱴ ᱛᱮᱠᱤᱱ ᱞᱟᱹᱭ ᱠᱮᱜᱼᱟ᱾ ᱤᱥᱟᱹᱭ ᱫᱷᱚᱨᱚᱢ ᱨᱮᱫᱚ ᱚᱱᱟ ᱢᱮᱱᱟᱜᱼᱟ, ᱚᱸᱰᱮ ᱡᱟᱹᱛᱤ ᱫᱚ ᱵᱟᱹᱱᱩᱜ ᱟᱹᱱᱤᱡ᱾ ᱵᱟᱥ, ᱤᱥᱟᱹᱭ ᱫᱷᱚᱨᱚᱢᱮ ᱦᱟᱛᱟᱣ ᱠᱮᱫ ᱠᱷᱟᱱ ᱜᱮ ᱦᱩᱭᱱᱟ᱾ ᱡᱟᱦᱟᱱ ᱡᱟᱹᱛᱤ ᱠᱟᱱ ᱜᱮ, ᱡᱟᱦᱟᱱ ᱡᱟᱹᱛᱤ ᱥᱟᱞᱟᱜ ᱜᱮᱢ ᱵᱟᱯᱞᱟ ᱫᱟᱲᱮᱭᱟᱜᱼᱟ᱾ ᱚᱱᱟ ᱵᱷᱟᱥᱟ, ᱥᱟᱱᱛᱟᱲᱤ ᱵᱷᱟᱥᱟ ᱚᱠᱟ ᱯᱟᱹᱨᱥᱤ ᱛᱮ ᱚᱞᱚᱜᱼᱟ? ᱡᱟᱹᱛᱤ ᱟᱹᱱᱩᱡ ᱯᱟᱹᱨᱥᱤ, ᱯᱟᱹᱨᱥᱤ ᱟᱹᱱᱩᱡ ᱪᱤᱠᱤ, ᱚᱱᱟ ᱛᱟᱵᱚᱱ ᱢᱮᱱᱟᱜᱼᱟ᱾ ᱮᱱᱠᱷᱟᱱ ᱩᱱᱤ ᱡᱚᱛᱚ ᱡᱤᱱᱤᱥ ᱨᱮ ᱨᱟᱡᱽᱱᱤᱛᱤ ᱥᱟᱱᱟᱭᱟ᱾ ᱩᱱᱤ ᱞᱮᱠᱟᱱ ᱥᱟᱥᱛᱷᱟ ᱱᱮᱛᱟ ᱟᱨ ᱦᱮᱸᱡᱞᱟᱝ ᱱᱮᱛᱟ ᱫᱚ ᱯᱟᱞᱮ ᱵᱟᱹᱱᱩᱜ ᱠᱚᱣᱟ᱾ ᱡᱩᱫᱤ ᱩᱱᱠᱩ ᱤᱥᱟᱹᱭ ᱠᱚᱭ ᱥᱟᱯᱳᱨᱴᱮᱫ ᱠᱚᱣᱟ, ᱥᱟᱯᱳᱨᱴ ᱠᱚᱢᱟᱭ, ᱳᱯᱮᱱᱞᱤ ᱥᱟᱯᱳᱨᱴ ᱠᱚᱢ ᱥᱮ, ᱪᱮᱫ ᱯᱷᱚᱨᱚᱠ ᱵᱟᱭ ᱯᱟᱲᱟᱜᱼᱟ? ᱪᱮᱫ ᱯᱷᱚᱨᱚᱠ ᱵᱟᱭ ᱯᱟᱲᱟᱜᱼᱟ? ᱤᱠᱷᱟᱹᱱ ᱚᱞ ᱪᱤᱠᱤ ᱵᱮᱜᱚᱨ ᱥᱟᱱᱛᱟᱲᱤ ᱯᱟᱹᱨᱥᱤ ᱨᱮᱫᱚ ᱮᱴᱟᱜ ᱪᱤᱠᱤ ᱫᱚ ᱛᱤᱥ ᱦᱚᱸ ᱵᱟᱭ ᱦᱩᱭ ᱫᱟᱲᱮᱭᱟᱜᱼᱟ, ᱛᱤᱥ ᱦᱚᱸ ᱵᱟᱭ ᱦᱩᱭᱩᱜᱼᱟ᱾ ᱥᱟᱞᱠᱷᱟᱱ ᱜᱚᱢᱠᱮ, ᱟᱹᱵᱤᱱ ᱦᱚᱸ ᱧᱮᱞ ᱟᱠᱟ ᱛᱟᱦᱮᱱ ᱵᱤᱱ, ᱟᱞᱚᱵᱤᱱ ᱜᱚᱡ ᱜᱚᱫᱚᱜᱼᱟ᱾ ᱨᱩᱣᱟᱹ ᱟᱡᱟᱨ ᱨᱮ ᱫᱤᱱ ᱵᱤᱱ ᱧᱩᱨᱩᱜ ᱠᱟᱱᱟ, ᱱᱟᱯᱟᱭ ᱨᱮ ᱛᱟᱦᱮᱱ ᱵᱤᱱ, ᱤᱠᱷᱟᱹᱱ ᱧᱮᱞ ᱛᱟᱨᱟᱭ ᱵᱤᱱ᱾ ᱚᱞ ᱪᱤᱠᱤ ᱵᱮᱜᱚᱨ ᱮᱴᱟᱜ ᱪᱤᱠᱤ ᱛᱤᱥ ᱦᱚᱸ ᱵᱟᱭ ᱦᱩᱭ ᱫᱟᱲᱮᱭᱟᱜᱼᱟ᱾ ᱠᱚᱱᱴᱨᱳᱵᱷᱟᱨᱥᱤ ᱚᱰᱚᱠᱚᱜᱼᱟ ᱟᱯᱮ ᱞᱮᱠᱟᱱ ᱥᱟᱥᱛᱷᱟ ᱱᱮᱛᱟ ᱠᱚ ᱤᱫᱤ ᱠᱟᱛᱮ, ᱵᱟᱠᱷᱟᱱ ᱚᱞ ᱪᱤᱠᱤ ᱨᱮᱱᱟᱜ ᱯᱨᱚᱵᱞᱮᱢ ᱛᱤᱥ ᱦᱚᱸ ᱵᱟᱭ ᱦᱩᱭᱩᱜᱼᱟ᱾ ᱱᱚᱰᱮ ᱦᱚᱸ ᱟᱹᱵᱤᱱ ᱵᱟᱹᱵᱤᱱ ᱢᱮᱱ ᱩᱨᱤᱡ ᱫᱟᱲᱮᱭᱟᱜ ᱠᱟᱱᱟ ᱡᱮ ᱥᱟᱱᱛᱟᱲᱤ ᱯᱟᱹᱨᱥᱤ ᱫᱚ ᱚᱞ ᱪᱤᱠᱤ ᱜᱮ᱾ ᱤᱠᱷᱟᱹᱱ ᱢᱟᱲᱟᱝ ᱫᱚᱵᱤᱱ ᱢᱮᱱᱮᱫ ᱛᱟᱦᱮᱱ ᱯᱟᱹᱨᱥᱤ ᱵᱚᱱ ᱵᱟᱧᱪᱟᱣ ᱠᱮᱜᱼᱟ, ᱵᱷᱟᱥᱟ ᱵᱚᱱ ᱵᱟᱧᱪᱟᱣ ᱠᱮᱜᱼᱟ, ᱫᱮᱞᱟ ᱵᱚᱱ ᱚᱞ ᱪᱤᱠᱤ ᱵᱚᱱ ᱵᱟᱧᱪᱟᱣᱟ᱾ ᱟᱹᱵᱤᱱ ᱜᱮᱛᱚ ᱟᱞᱮ ᱠᱚᱵᱤᱱ ᱟᱹᱲᱤᱭᱮᱫ ᱞᱮ ᱛᱟᱦᱮᱸᱫ, ᱟᱞᱮ ᱠᱚᱵᱤᱱ ᱟᱹᱲᱤᱭᱮᱫ ᱞᱮ ᱛᱟᱦᱮᱸᱫ, ᱦᱚᱦᱚ ᱟᱞᱮ ᱠᱟᱱ ᱛᱟᱦᱮᱸᱫ ᱵᱤᱱ᱾ ᱱᱤᱛᱚᱜ ᱫᱚ ᱪᱮᱫ ᱞᱮᱠᱟᱱ ᱠᱟᱛᱷᱟ ᱵᱤᱱ ᱨᱚᱲ ᱠᱟᱱᱟ? ᱡᱟᱦᱟᱸᱭ ᱠᱚᱠᱞᱚ ᱜᱮᱭᱟ ᱠᱚ, ᱩᱱᱠᱩ ᱮᱲᱮ ᱠᱟᱠᱚ ᱵᱤᱱ ᱜᱚᱢᱠᱮ, ᱤᱭᱟᱹ ᱠᱟᱠᱚ ᱵᱤᱱ᱾ ᱤᱠᱷᱟᱹᱱ ᱡᱟᱦᱟᱸᱭ ᱠᱚ ᱴᱷᱤᱠᱟᱹ ᱧᱟᱢ ᱠᱮᱫ ᱵᱤᱱ, ᱩᱱᱠᱩ ᱫᱚ ᱠᱚᱥᱴᱚ ᱜᱮᱭᱟ ᱟᱹᱭᱩᱨ ᱫᱚ, ᱛᱤᱥ ᱦᱚᱸ ᱵᱟᱠᱚ ᱯᱟᱸᱡᱟ ᱵᱤᱱᱟ᱾ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ ᱟᱨ ᱯᱮ ᱵᱟᱲᱟᱭ ᱠᱮᱫᱟ ᱟᱨ ᱯᱮ ᱵᱩᱡᱷᱟᱹᱣ ᱠᱮᱫᱟ, ᱦᱮᱸ ᱥᱮ ᱵᱟᱝ? ᱛᱚᱵᱮ ᱟᱵᱚᱨᱮᱱ ᱥᱩᱱᱫᱚᱨ ᱢᱳᱦᱚᱱ ᱜᱚᱢᱠᱮ ᱛᱤᱱᱟᱹᱜ ᱱᱟᱯᱟᱭ ᱱᱟᱯᱟᱭ ᱠᱟᱛᱷᱟᱭ ᱢᱮᱱ ᱠᱮᱫᱟ ᱟᱨ ᱩᱱᱤ ᱥᱟᱹᱦᱤ ᱥᱟᱹᱦᱤ ᱡᱚᱵᱟᱵ ᱮ ᱮᱢᱟᱣ ᱠᱟᱫᱮᱭᱟ, ᱨᱤᱯᱞᱟᱭ ᱮᱢᱟᱣ ᱠᱟᱫᱮᱭᱟ᱾ ᱛᱚ ᱱᱚᱣᱟ ᱠᱚ ᱧᱮᱞ ᱠᱟᱛᱮ ᱟᱯᱮᱭᱟᱜ ᱚᱯᱤᱱᱤᱭᱚᱱ, ᱨᱟᱭ ᱪᱮᱫ ᱛᱟᱦᱮᱱᱟ, ᱤᱧ ᱚᱵᱚᱥᱥᱳᱭ ᱠᱚᱢᱮᱱᱴ ᱨᱮᱯᱮ ᱵᱟᱲᱟᱭ ᱦᱚᱪᱚᱧᱟ ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱤᱧ ᱮᱢᱟ ᱨᱩᱣᱟᱹᱲ ᱯᱮᱭᱟ, ᱴᱷᱤᱠ ᱜᱮᱭᱟ? ᱪᱚᱞᱚ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫ ᱮᱫᱟ᱾ ᱟᱨᱚ ᱱᱮᱠᱥᱴ ᱵᱚᱱ ᱧᱟᱯᱟᱢᱚᱜᱼᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾